ᱜᱚᱢᱠᱮ ᱛᱤᱠᱤᱱ ᱫᱚ ᱢᱮᱱᱟᱜ ᱠᱤᱱᱟ ᱠᱟᱱᱟᱰᱟ ᱨᱮᱱᱟᱜ ᱚᱴᱟᱣᱟ ᱨᱮ᱾ ᱟᱹᱰᱤ ᱥᱟᱨᱦᱟᱣ ᱤᱧ ᱪᱟᱞ ᱟᱠᱤᱱᱟ, ᱩᱱᱠᱤᱱ ᱥᱟᱞᱟᱜ ᱠᱚᱱᱴᱟᱠᱴ ᱛᱟᱭᱚᱢ ᱟᱹᱠᱤᱱ ᱢᱤᱫ ᱠᱟᱛᱷᱟ ᱨᱮ ᱟᱹᱠᱤᱱ ᱠᱤᱱ ᱮᱜᱽᱨᱤ ᱠᱟᱱᱟ ᱱᱚᱣᱟ ᱥᱳ ᱞᱟᱹᱜᱤᱫ ᱛᱮ, ᱟᱨ ᱟᱹᱠᱤᱱᱟᱜ ᱫᱟᱢᱟᱱ ᱚᱠᱛᱚ ᱠᱷᱚᱱᱟᱜ ᱱᱚᱣᱟ ᱴᱟᱭᱤᱢ ᱠᱤᱱ ᱩᱰᱩᱠ ᱠᱟᱜᱼᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱚᱦᱟᱨ ᱜᱮ, ᱟᱹᱞᱤᱧ ᱫᱚ ᱡᱷᱟᱲᱮᱥᱣᱚᱨ ᱢᱩᱨᱢᱩ᱾ ᱱᱚᱣᱟ ᱫᱟᱨᱮ ᱫᱚ ᱡᱟᱦᱟᱸ ᱞᱤᱧ ᱫᱮᱠᱷᱟᱣ ᱟᱵᱮᱱ ᱠᱟᱱᱟ, ᱱᱚᱣᱟ ᱫᱚ ᱢᱮᱯᱚᱞ ᱴᱨᱤ, ᱢᱮᱯᱚᱞ ᱴᱨᱤ᱾ ᱱᱚᱣᱟ ᱥᱟᱠᱟᱢ ᱞᱤᱧ ᱫᱮᱠᱷᱟᱣ ᱟᱵᱮᱱ ᱠᱟᱱᱟ, ᱱᱚᱜᱼᱚ ᱱᱚᱝᱠᱟ ᱱᱚᱣᱟ ᱫᱚ ᱧᱮᱞᱚᱜᱼᱟ᱾ ᱱᱚᱣᱟ ᱫᱚ ᱢᱟᱱᱮ ᱠᱟᱱᱟᱰᱟ ᱨᱮᱱᱟᱜ ᱟᱠᱚᱣᱟᱜ ᱱᱮᱥᱱᱟᱞ ᱯᱷᱞᱟᱜ ᱨᱮᱦᱚᱸ ᱢᱮᱱᱟᱜᱼᱟ᱾ ᱱᱚᱣᱟ ᱫᱚ ᱱᱚᱣᱟ ᱫᱤᱥᱚᱢ ᱨᱮ ᱟᱹᱰᱤ ᱜᱟᱱ ᱦᱩᱭᱩᱜᱼᱟ, ᱢᱮᱯᱚᱞ ᱴᱨᱤ᱾ ᱟᱪᱪᱷᱟ, ᱟᱪᱪᱷᱟ, ᱟᱪᱪᱷᱟ᱾ ᱱᱚᱣᱟ ᱢᱟ ᱧᱮᱞ ᱵᱟᱲᱟ ᱟᱠᱟᱫ ᱵᱚᱱ, ᱤᱭᱟᱹ ᱠᱚᱨᱮ ᱨᱚᱦᱚᱲ ᱥᱟᱠᱟᱢ ᱠᱚ ᱫᱮᱠᱷᱟᱣ ᱜᱮᱭᱟ᱾ ᱧᱮᱞ ᱵᱟᱲᱟ ᱟᱠᱟᱫ ᱜᱮᱭᱟ᱾ ᱱᱚᱣᱟ ᱨᱮᱱᱟᱜ ᱠᱚᱞᱚᱨ ᱦᱚᱸ ᱟᱹᱰᱤ ᱪᱮᱧᱡᱚᱜᱼᱟ, ᱢᱟᱱᱮ ᱚᱱᱟ ᱯᱷᱚᱞ ᱠᱚᱨᱮ ᱱᱚᱣᱟ ᱫᱚ ᱟᱹᱰᱤ ᱴᱷᱤᱠ ᱭᱮᱞᱳ ᱨᱮᱰ ᱚᱱᱠᱟ ᱦᱤᱥᱟᱹᱵ ᱛᱮ ᱪᱮᱧᱡᱚᱜᱼᱟ᱾ ᱚᱱᱟ ᱫᱚ ᱯᱷᱚᱞ ᱠᱚ ᱢᱮᱛᱟᱜ ᱠᱟᱱᱟ᱾ ᱚᱱᱟ ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ ᱫᱷᱟᱹᱵᱤᱡ ᱫᱚ ᱯᱷᱚᱞ ᱥᱤᱡᱤᱱ ᱠᱟᱱᱟ, ᱢᱟᱱᱮ ᱥᱟᱠᱟᱢ ᱠᱚ ᱧᱩᱨᱩᱜᱼᱟ ᱡᱚᱛᱚ᱾ ᱩᱱ ᱡᱚᱠᱷᱚᱱ ᱫᱚ ᱱᱚᱣᱟ ᱱᱤᱛᱚᱜ ᱡᱟᱦᱟᱸ ᱵᱤᱱ ᱧᱮᱞᱮᱫ ᱜᱚᱴᱟ ᱥᱟᱠᱟᱢ ᱯᱮᱨᱮᱡ ᱟᱠᱟᱱᱟ᱾ ᱱᱚᱣᱟ ᱫᱚ ᱢᱤᱫᱴᱟᱝ ᱤᱭᱩᱱᱤᱵᱷᱟᱨᱥᱤᱴᱤ ᱠᱮᱢᱯᱟᱥ ᱠᱟᱱᱟ ᱱᱚᱛᱮ᱾ ᱱᱚᱣᱟ ᱫᱚ ᱢᱤᱫᱴᱟᱝ ᱠᱮᱱᱟᱞ ᱢᱮᱱᱟᱜᱼᱟ, ᱠᱮᱱᱟᱞ ᱫᱷᱟᱨᱮ, ᱦᱟᱱᱟ ᱫᱷᱟᱨᱮ ᱫᱚ ᱤᱭᱩᱱᱤᱵᱷᱟᱨᱥᱤᱴᱤ ᱠᱮᱢᱯᱟᱥ ᱠᱟᱱᱟ, ᱞᱟᱹᱜᱤᱫ ᱵᱮᱱᱟᱣ ᱟᱠᱟᱱᱟ, ᱦᱚᱲ ᱠᱚ ᱥᱟᱭᱠᱮᱞ ᱛᱮᱠᱚ ᱦᱤᱡᱩᱜ ᱥᱮᱱᱚᱜᱼᱟ᱾ ᱟᱨ ᱦᱟᱱᱟ ᱢᱤᱫᱴᱟᱝ ᱵᱤᱞᱰᱤᱝ ᱠᱚ ᱧᱮᱞᱚᱜ ᱠᱟᱱᱟ, ᱚᱱᱟ ᱠᱚᱫᱚ ᱤᱭᱩᱱᱤᱵᱷᱟᱨᱥᱤᱴᱤ ᱨᱮᱱᱟᱜ ᱵᱤᱞᱰᱤᱝ᱾ ᱦᱟᱱᱟ ᱫᱷᱟᱨᱮ ᱨᱮ ᱠᱟᱱᱟ᱾ ᱟᱹᱰᱤ ᱱᱟᱯᱟᱭ, ᱢᱟᱱᱮ ᱱᱤᱛᱚᱜ ᱫᱚ ᱛᱮᱦᱮᱧᱟᱜ ᱫᱚ 21 ᱰᱤᱜᱽᱨᱤ ᱢᱮᱱᱟᱜᱼᱟ ᱥᱮᱞᱥᱤᱭᱟᱥ, ᱛᱚ ᱟᱹᱰᱤ ᱱᱟᱯᱟᱭ ᱣᱮᱫᱟᱨ ᱠᱟᱱᱟ᱾ ᱟᱹᱰᱤ ᱵᱮᱥ ᱣᱮᱫᱟᱨ᱾ ᱦᱚᱲ ᱦᱚᱸ ᱟᱹᱰᱤ ᱱᱟᱯᱟᱭᱟᱠᱚ, ᱞᱟᱭᱤᱠ ᱠᱳᱱᱳ ᱯᱷᱨᱮᱱᱰᱞᱤ ᱦᱚᱲ ᱠᱟᱱᱟ ᱠᱚ, ᱮᱴᱟᱜ ᱦᱚᱲᱟᱜ ᱤᱭᱟᱹ ᱨᱮ ᱵᱟᱠᱚ ᱤᱱᱴᱟᱨᱯᱷᱤᱭᱟᱨ ᱵᱟᱲᱟᱭᱟ, ᱱᱤᱡᱮ ᱱᱤᱡᱮᱨ ᱠᱟᱹᱢᱤ ᱨᱮᱠᱚ ᱛᱟᱦᱮᱱ ᱠᱟᱱᱟ᱾ ᱚᱠᱚᱭ ᱠᱚ ᱵᱟᱭᱤᱠ ᱮᱫᱟ, ᱩᱱᱠᱩ ᱫᱚ ᱟᱡᱟᱜ ᱦᱚᱨ ᱛᱮ ᱪᱟᱞᱟᱜ ᱠᱟᱱᱟ, ᱮᱴᱟᱜ ᱦᱚᱲᱟᱜ ᱥᱟᱞᱟᱜ ᱫᱚ ᱩᱱᱤᱭᱟᱜ ᱫᱚ ᱩᱱᱟᱹᱜ ᱫᱚ ᱵᱟᱹᱱᱩᱜ ᱛᱟᱭᱟ, ᱨᱚᱦᱮᱫ ᱮᱜᱮᱨ ᱚᱱᱠᱟ ᱫᱚ ᱵᱟᱹᱱᱩᱜ ᱟᱱᱟ᱾ ᱟᱨ ᱚᱱᱟ ᱠᱚᱨᱮ ᱢᱤᱫᱴᱟᱝ ᱚᱲᱟᱜ ᱦᱚᱸ ᱢᱮᱱᱟᱜ ᱜᱮᱭᱟ, ᱱᱚᱜᱼᱚ ᱱᱚᱝᱠᱟ᱾ ᱱᱚᱛᱮ ᱫᱚ ᱠᱟᱴ ᱛᱮ ᱠᱚ ᱚᱲᱟᱜ ᱠᱟᱜᱼᱟ᱾